ᱢᱚᱡᱽ ᱛᱮ᱾ ᱟᱵᱚ ᱱᱚᱣᱟ ᱥᱟᱱᱛᱟᱲᱟᱜ ᱫᱚ ᱛᱤᱥ ᱠᱷᱚᱱ ᱦᱮᱯᱤ ᱦᱳᱞᱤ ᱦᱩᱭᱱᱟᱭᱟ? ᱞᱟᱹᱭᱟᱹᱧ ᱢᱮᱥᱮ᱾ ᱥᱟᱱᱛᱟᱲᱟᱜ ᱵᱟᱦᱟ ᱢᱮᱱᱟᱜ ᱠᱟᱫᱟ, ᱠᱟᱨᱟᱢ ᱢᱮᱱᱟᱜ ᱠᱟᱫᱟ, ᱥᱚᱨᱦᱟᱭ ᱢᱮᱱᱟᱜ ᱠᱟᱫᱟ, ᱢᱟᱜ ᱢᱚᱬᱮ ᱢᱮᱱᱟᱜ ᱠᱟᱫᱟ, ᱩᱱᱟᱹᱜ ᱢᱚᱡᱽ ᱢᱚᱡᱽ ᱟᱵᱚᱣᱟᱜ ᱨᱟᱹᱥᱠᱟᱹ ᱞᱮᱠᱟᱱ ᱫᱤᱱ ᱢᱮᱱᱟᱜ ᱠᱟᱫᱟ, ᱩᱱᱟᱹᱜ ᱢᱚᱡᱽ ᱢᱚᱡᱽ ᱵᱚᱸᱜᱟ ᱵᱩᱨᱩ ᱫᱤᱱ ᱢᱮᱱᱟᱜ ᱠᱟᱫᱟ᱾ ᱜᱟᱛᱮ ᱠᱚ, ᱟᱜᱟᱨ ᱡᱩᱫᱤ ᱡᱟᱦᱟᱸᱭ ᱜᱮ ᱥᱟᱱᱛᱟᱲ ᱥᱚᱢᱟᱡᱽ ᱨᱮᱱ ᱦᱚᱲ ᱥᱚᱢᱟᱡᱽ ᱵᱟᱹᱲᱤᱡᱚᱜ ᱞᱮᱠᱟᱱ ᱠᱚ ᱠᱟᱹᱢᱤᱭᱮᱫ ᱠᱷᱟᱱ, ᱟᱨ ᱥᱮ ᱡᱟᱦᱟᱸᱭ ᱜᱮ ᱥᱟᱱᱛᱟᱲ ᱥᱚᱢᱟᱡᱽ ᱱᱤᱭᱮ ᱩᱞᱴᱟᱹ ᱯᱟᱞᱴᱟ ᱠᱟᱛᱷᱟ ᱠᱚ ᱨᱚᱲᱮᱫ ᱠᱷᱟᱱ, ᱛᱚᱵᱮ ᱩᱱᱠᱩ ᱫᱚ ᱨᱳᱥᱴᱟᱨ ᱠᱚ ᱠᱚ ᱨᱚᱲ ᱫᱟᱨᱟᱢᱮᱫ ᱠᱚᱣᱟ ᱥᱮ ᱨᱳᱥᱴᱟᱨ ᱠᱚ ᱩᱱᱠᱩ ᱠᱚ ᱨᱳᱥᱴᱮᱫ ᱠᱚᱣᱟ, ᱵᱟᱹᱲᱦᱤᱭᱟᱹ ᱛᱮᱠᱚ ᱮᱜᱮᱨ ᱥᱤᱫᱷᱟᱹᱭᱮᱫ ᱠᱚᱣᱟ᱾ ᱢᱮᱱᱠᱷᱟᱱ ᱟᱜᱟᱨ ᱡᱩᱫᱤ ᱩᱱᱠᱩ ᱨᱳᱥᱴᱟᱨ ᱜᱮ ᱥᱟᱱᱛᱟᱲ ᱥᱚᱢᱟᱡᱽ ᱠᱚ ᱞᱟᱯᱟ ᱞᱚᱸᱰᱮᱭᱮᱫ ᱠᱷᱟᱱ, ᱛᱚᱵᱮ ᱟᱵᱚ ᱞᱮᱠᱟᱱ ᱟᱢ ᱯᱟᱵᱽᱞᱤᱠ ᱩᱱᱠᱩ ᱠᱚ ᱨᱚᱲ ᱨᱩᱣᱟᱹᱲᱮᱫ ᱠᱚᱣᱟ ᱥᱮ ᱠᱚ ᱨᱚᱲ ᱫᱟᱨᱟᱢᱮᱫ ᱠᱚᱣᱟ᱾ ᱟᱨ ᱡᱩᱫᱤ ᱵᱟᱵᱚᱱ ᱨᱚᱲ ᱫᱟᱨᱟᱢ ᱠᱚ ᱠᱷᱟᱱ, ᱱᱩᱝᱠᱩ ᱫᱚ ᱱᱚᱝᱠᱟ ᱜᱮ ᱥᱚᱢᱟᱡᱽ ᱠᱚ ᱵᱟᱹᱲᱤᱡᱟ ᱥᱮ ᱱᱚᱝᱠᱟ ᱜᱮ ᱥᱚᱢᱟᱡᱽ ᱠᱚ ᱞᱟᱯᱟ ᱞᱚᱸᱰᱮᱭᱟ᱾ ᱡᱮᱭᱥᱮ ᱠᱤ ᱱᱤᱛ ᱞᱳᱲᱳ ᱜᱟᱹᱭ ᱵᱟᱹᱲᱤᱡ ᱮ ᱠᱟᱹᱢᱤ ᱟᱠᱟᱫᱟ᱾ ᱡᱟᱦᱮᱨ ᱛᱷᱟᱱ ᱨᱮ ᱦᱚᱲ ᱟᱭᱳ ᱦᱚᱲ ᱥᱟᱶ ᱦᱳᱞᱤ ᱠᱷᱮᱞᱳᱰ ᱵᱟᱲᱟᱭ ᱠᱟᱱᱟ ᱟᱨ ᱚᱱᱟ ᱨᱮᱱᱟᱝ ᱵᱷᱤᱰᱤᱭᱳ ᱵᱮᱱᱟᱣ ᱠᱟᱛᱮ ᱯᱷᱮᱥᱵᱩᱠ ᱨᱮ ᱯᱳᱥᱴ ᱠᱟᱫᱟ, ᱚᱱᱟ ᱦᱚᱸ ᱟᱭᱟᱜ ᱯᱮᱡᱽ ᱨᱮᱜᱮ᱾ ᱡᱟᱦᱟᱸᱭ ᱦᱚᱲ ᱥᱚᱢᱟᱡᱽ ᱨᱮᱱ ᱦᱚᱲᱮ ᱞᱟᱹᱭ ᱵᱟᱲᱟ ᱟᱠᱚ ᱠᱟᱱ ᱛᱟᱦᱮᱱ ᱡᱮ ᱱᱤᱭᱟᱹ ᱫᱚ ᱟᱵᱚᱣᱟᱜ ᱥᱚᱢᱟᱡᱽ ᱨᱮᱭᱟᱜ ᱫᱚ ᱵᱟᱝ ᱠᱟᱱᱟ ᱥᱮ ᱱᱤᱭᱟᱹ ᱫᱚ ᱟᱵᱚᱣᱟᱜ ᱥᱚᱢᱟᱡᱽ ᱞᱟᱹᱜᱤᱫ ᱫᱚ ᱵᱟᱹᱲᱤᱡ ᱜᱮᱭᱟ, ᱛᱮᱦᱮᱧ ᱩᱱᱤ ᱦᱚᱲ ᱜᱮ ᱵᱟᱦᱟ ᱯᱚᱨᱚᱵᱽ ᱵᱟᱝ ᱠᱟᱛᱮ ᱫᱤᱠᱩᱣᱟᱜ ᱦᱳᱞᱤ ᱜᱟᱛᱮᱜ ᱠᱟᱱᱟ, ᱚᱱᱟ ᱦᱚᱸ ᱡᱟᱦᱮᱨ ᱛᱷᱟᱱ ᱨᱮ᱾ ᱟᱜᱟᱨ ᱡᱩᱫᱤ ᱡᱟᱦᱟᱸ ᱥᱮᱫ ᱨᱮᱠᱚ ᱧᱟᱢ ᱠᱟᱛᱮ ᱫᱤᱠᱩ ᱠᱚ ᱞᱟᱜᱟᱣᱟᱢ ᱞᱮᱠᱷᱟᱡ ᱫᱚ ᱢᱮᱱ ᱠᱮᱭᱟ, "ᱟᱨᱮ ᱭᱟᱨ, ᱚᱱᱛᱮ ᱨᱮᱫᱚ ᱫᱤᱠᱩ ᱠᱚ ᱧᱟᱢ ᱠᱤᱫᱤᱧᱟ, ᱫᱤᱠᱩ ᱜᱟᱛᱮ ᱠᱚᱲᱟ ᱠᱚ ᱧᱟᱢ ᱠᱤᱫᱤᱧᱟ, ᱩᱱᱠᱩ ᱠᱚ ᱞᱟᱜᱟᱣ ᱟᱹᱫᱤᱧᱟ᱾" ᱢᱮᱱᱠᱷᱟᱱ ᱱᱚᱰᱮ ᱥᱟᱯᱷᱟ ᱥᱟᱯᱷᱟ ᱧᱮᱞ ᱧᱟᱢᱚᱜ ᱠᱟᱱᱟ ᱡᱮ ᱟᱢ ᱜᱮ ᱥᱟᱱᱛᱟᱲ ᱟᱭᱳ ᱦᱚᱲ, ᱜᱚᱜᱚ ᱦᱚᱲ ᱱᱚᱰᱮ ᱟᱢᱛᱮ ᱦᱳᱞᱤᱭᱮᱫ ᱠᱚᱣᱟᱢ, ᱦᱳᱞᱤ ᱨᱮᱱᱟᱜ ᱨᱚᱝ ᱮᱢ ᱞᱟᱜᱟᱣ ᱟᱠᱚ ᱠᱟᱱᱟ᱾ ᱢᱮᱱᱠᱷᱟᱱ ᱚᱱᱟ ᱫᱚ ᱵᱟᱝ ᱠᱟᱱᱟ, ᱟᱢ ᱦᱚᱲ ᱟᱭᱳ ᱦᱚᱲ ᱥᱟᱶ ᱛᱮᱜᱮ ᱦᱳᱞᱤᱢ ᱠᱷᱮᱞᱳᱰ ᱠᱟᱱᱟ ᱟᱨ ᱚᱱᱟ ᱨᱮᱱᱟᱜ ᱵᱷᱤᱰᱤᱭᱳ ᱵᱮᱱᱟᱣ ᱠᱟᱛᱮ ᱟᱢᱟᱜ ᱯᱷᱮᱥᱵᱩᱠ ᱯᱮᱡᱽ ᱨᱮᱢ ᱯᱳᱥᱴ ᱠᱟᱫᱟ᱾ ᱢᱚᱛᱞᱚᱵ ᱟᱢ ᱡᱚᱛᱚ ᱜᱮᱢ ᱵᱩᱡᱷᱟᱹᱣ ᱠᱟᱫᱟ ᱟᱨ ᱡᱚᱛᱚ ᱵᱩᱡᱷᱟᱹᱣ ᱠᱟᱛᱮ ᱜᱮ ᱱᱤᱭᱟᱹ ᱵᱷᱤᱰᱤᱭᱳ ᱫᱚᱢ ᱵᱮᱱᱟᱣ ᱠᱟᱫᱟ᱾ ᱡᱟ ᱩᱰᱤᱡ ᱯᱟᱭᱥᱟ ᱠᱟᱢᱟᱣ ᱞᱟᱹᱜᱤᱫ ᱟᱢ ᱥᱚᱢᱟᱡᱽ ᱦᱚᱸ ᱵᱟᱢ ᱵᱚᱛᱚᱨ ᱮᱫᱟ᱾ ᱟᱢ ᱢᱟᱢ ᱵᱟᱲᱟᱭ ᱜᱮᱭᱟ ᱡᱮ ᱟᱢ ᱦᱳᱞᱤ ᱱᱤᱭᱮ ᱟᱭᱢᱟ ᱦᱚᱲᱮᱢ ᱨᱳᱥᱴ ᱠᱟᱜ ᱠᱚᱣᱟ, ᱟᱭᱢᱟ ᱦᱚᱲᱮᱢ ᱮᱜᱮᱨ ᱠᱟᱜ ᱠᱚᱣᱟ ᱦᱳᱞᱤ ᱠᱚ ᱜᱟᱛᱮᱜ ᱠᱟᱱᱛᱮ᱾ ᱪᱮᱫ ᱟᱢ ᱫᱚ ᱚᱱᱟᱢ ᱦᱤᱲᱤᱧ ᱠᱮᱫᱟ? ᱢᱮᱱᱠᱷᱟᱱ ᱤᱧ ᱫᱚᱧ ᱢᱮᱱᱫᱟ ᱟᱢ ᱫᱚ ᱚᱱᱟ ᱵᱟᱢ ᱦᱤᱲᱤᱧ ᱟᱠᱟᱫᱟ᱾ ᱟᱢ ᱫᱚ ᱥᱟᱱᱛᱟᱲ ᱥᱚᱢᱟᱡᱽ ᱨᱮᱱᱟᱜ ᱪᱮᱫ ᱵᱷᱮᱞᱩ ᱦᱚᱸ ᱵᱟᱢ ᱫᱚᱦᱚ ᱞᱮᱫᱟ᱾ ᱥᱚᱢᱟᱡᱽ ᱞᱮᱵᱮᱫ ᱞᱚᱴᱚᱢ ᱠᱟᱛᱮ ᱯᱟᱭᱥᱟ ᱠᱟᱢᱟᱣ ᱨᱮᱱᱟᱜ ᱮᱢ ᱪᱮᱥᱴᱟ ᱠᱟᱱᱟ᱾ ᱱᱤᱭᱟᱹ ᱫᱚ ᱟᱢ ᱞᱳᱲᱳ ᱜᱟᱹᱭ ᱢᱚᱡᱽ ᱵᱟᱢ ᱠᱟᱹᱢᱤᱭᱮᱫᱟ ᱥᱮ ᱵᱮᱥ ᱫᱚ ᱵᱟᱢ ᱠᱟᱹᱢᱤᱭᱮᱫᱟ᱾ ᱟᱢ ᱫᱚᱢ ᱞᱟᱹᱭ ᱪᱟᱦᱮ ᱵᱟᱢ ᱞᱟᱹᱭ, ᱢᱮᱱᱠᱷᱟᱱ ᱤᱧᱤᱧ ᱞᱟᱹᱭᱟᱢ ᱠᱟᱱᱟ ᱡᱮ ᱟᱢ ᱱᱤᱭᱟᱹ ᱵᱷᱤᱰᱤᱭᱳ ᱪᱮᱫᱟᱜ ᱮᱢ ᱵᱮᱱᱟᱣ ᱠᱟᱫᱟ, ᱟᱢ ᱱᱤᱭᱟᱹ ᱦᱳᱞᱤ ᱨᱮᱱᱟᱜ ᱵᱷᱤᱰᱤᱭᱳ ᱪᱮᱫᱟᱜ ᱮᱢ ᱵᱮᱱᱟᱣ ᱠᱟᱫᱟ, ᱱᱤᱭᱟᱹ ᱫᱚ ᱤᱧᱤᱧ ᱞᱟᱹᱭᱟᱢ ᱠᱟᱱᱟ᱾ ᱪᱮᱫᱟᱜ ᱥᱮ ᱱᱤᱛ ᱟᱢᱟᱜ ᱨᱳᱥᱴᱤᱝ ᱪᱮᱱᱮᱞ ᱤᱭᱩᱴᱩᱵᱽ ᱨᱮᱢᱟ ᱵᱟᱹᱱᱩᱜᱼᱟ, ᱟᱨ ᱚᱱᱟ ᱵᱷᱞᱚᱜ ᱪᱮᱱᱮᱞ ᱠᱷᱚᱱ ᱱᱤᱛ ᱩᱱᱟᱹᱜ ᱤᱱᱠᱟᱢ ᱵᱟᱝ ᱦᱩᱭᱩᱜ ᱠᱟᱱ ᱛᱟᱢᱟ, ᱟᱨ ᱵᱟᱹᱭ ᱵᱟᱹᱭ ᱛᱮ ᱦᱚᱲ ᱠᱚᱦᱚᱸ ᱠᱚ ᱦᱤᱲᱤᱧ ᱤᱫᱤᱭᱮᱫ ᱢᱮᱭᱟ᱾ ᱚᱱᱟᱛᱮ ᱟᱢ ᱫᱚ ᱦᱚᱲ ᱟᱢ ᱥᱮᱫ ᱟᱠᱚᱨᱥᱤᱛ ᱠᱚ ᱞᱟᱹᱜᱤᱫ ᱱᱤᱭᱟᱹ ᱵᱷᱤᱰᱤᱭᱳ ᱫᱚᱢ ᱵᱮᱱᱟᱣ ᱟᱠᱟᱫᱟ᱾ ᱟᱨ ᱱᱤᱛ ᱢᱟ ᱱᱤᱭᱟᱹ ᱵᱷᱤᱰᱤᱭᱳ ᱪᱮᱛᱟᱱ ᱨᱮ ᱟᱭᱢᱟ ᱜᱟᱱ ᱭᱩᱴᱩᱵᱟᱨ ᱥᱮ ᱟᱹᱰᱤ ᱜᱟᱱ ᱭᱩᱴᱩᱵᱟᱨ ᱱᱤᱭᱟᱹ ᱵᱷᱤᱰᱤᱭᱳ ᱪᱮᱛᱟᱱ ᱨᱮ ᱵᱷᱤᱰᱤᱭᱳ ᱠᱚ ᱵᱮᱱᱟᱣᱟ᱾ ᱟᱨ ᱟᱢ ᱦᱟᱭᱞᱟᱭᱤᱴ ᱨᱮᱢ ᱦᱤᱡᱩᱜᱼᱟ, ᱤᱱᱟᱹ ᱠᱷᱟᱱ ᱫᱚ ᱟᱨ ᱞᱟᱦᱟᱛᱮ ᱞᱮᱠᱟ ᱟᱨᱦᱚᱸ ᱯᱚᱭᱥᱟᱢ ᱠᱟᱢᱟᱣᱟ᱾ ᱟᱨ ᱚᱰᱤᱭᱮᱱᱥ ᱞᱟᱹᱜᱤᱫ ᱢᱤᱫᱴᱟᱝ ᱤᱠᱟᱹ ᱨᱮᱱᱟᱜ ᱥᱮ ᱥᱚᱨᱤ ᱨᱮᱱᱟᱜ, ᱟᱨ ᱡᱚᱛᱚ ᱠᱚ ᱦᱤᱲᱤᱧ ᱪᱟᱵᱟᱭᱟ ᱟᱨ ᱡᱚᱛᱚ ᱟᱯᱟᱱ ᱟᱹᱯᱤᱱ ᱡᱤᱱᱫᱮᱜᱤ ᱨᱮ ᱟᱨᱦᱚᱸ ᱠᱚ ᱵᱮᱥ ᱪᱟᱵᱟᱜᱼᱟ᱾ ᱟᱜᱟᱨ ᱥᱟᱹᱨᱤ ᱜᱮ ᱟᱢ ᱟᱢᱟᱜ ᱜᱟᱹᱞᱛᱤᱢ ᱢᱮᱦᱥᱩᱥᱚᱜ ᱠᱟᱱ ᱠᱷᱟᱱ, ᱛᱚᱵᱮ ᱟᱢ ᱫᱚ ᱱᱤᱛ ᱥᱚᱨᱤ ᱥᱮ ᱤᱠᱟᱹ ᱠᱚᱭ ᱨᱮᱱᱟᱜ ᱵᱷᱤᱰᱤᱭᱳ ᱫᱚ ᱟᱞᱚᱢ ᱵᱮᱱᱟᱣᱟ᱾ ᱪᱮᱫᱟᱜ ᱥᱮ ᱱᱤᱛ ᱟᱢ ᱡᱟᱦᱟᱸ ᱟᱯᱮ ᱟᱛᱳ ᱨᱮᱱᱟᱜ ᱡᱟᱦᱮᱨ ᱛᱷᱟᱱ ᱨᱮ ᱟᱢ ᱡᱟᱦᱟᱸᱭ ᱦᱚᱲ ᱟᱭᱳ ᱦᱚᱲ ᱥᱟᱶ ᱦᱳᱞᱤᱢ ᱠᱷᱮᱞᱳᱰ ᱠᱟᱱ ᱛᱟᱦᱮᱱ, ᱚᱱᱟ ᱡᱟᱦᱮᱨ ᱛᱷᱟᱱ ᱯᱩᱨᱟᱹ ᱵᱟᱣᱩᱱᱰᱟᱨᱤ ᱛᱮ ᱜᱷᱮᱨᱟᱣ ᱟᱹᱪᱩᱨ ᱦᱚᱪᱚᱭ ᱢᱮ ᱟᱨ ᱢᱚᱡᱽ ᱛᱮ ᱥᱟᱡᱟᱣ ᱠᱟᱛᱮ ᱛᱚᱵ ᱤᱱ ᱡᱚᱠᱷᱮᱡ ᱟᱢ ᱡᱟᱦᱮᱨ ᱛᱷᱟᱱ ᱨᱮ ᱡᱟᱦᱮᱨ ᱟᱭᱳ ᱴᱷᱮᱱ ᱤᱠᱟᱹ ᱠᱚᱭ ᱡᱚᱱᱚᱜ ᱢᱮ᱾ ᱤᱥᱠᱮ ᱵᱟᱫ ᱠᱤ ᱯᱟᱵᱽᱞᱤᱠ ᱴᱷᱮᱡ ᱫᱚ ᱥᱮ ᱚᱰᱤᱭᱮᱱᱥ ᱴᱷᱮᱡ ᱫᱚ ᱤᱠᱟᱹᱢ ᱠᱷᱚᱡᱚᱜᱼᱟ᱾ ᱟᱢ ᱤᱧ ᱵᱟᱲᱟᱭ ᱜᱮᱭᱟ ᱱᱤᱛ ᱦᱟᱹᱵᱤᱡ ᱛᱮ ᱭᱩᱴᱩᱵᱽ ᱠᱷᱚᱱ ᱟᱹᱰᱤ ᱜᱟᱱ ᱯᱚᱭᱥᱟ ᱜᱮᱢ ᱠᱟᱢᱟᱣ ᱟᱠᱟᱫᱟ᱾ ᱚᱱᱟᱛᱮ ᱤᱧ ᱫᱚ ᱱᱤᱭᱟᱹ ᱠᱟᱛᱷᱟ ᱫᱚᱧ ᱢᱮᱱᱫᱟ, ᱯᱟᱥᱮᱡ ᱟᱢ ᱧᱮᱞᱛᱮ ᱯᱟᱥᱮᱡ ᱟᱨᱦᱚᱸ ᱯᱟᱥᱮᱡ ᱮᱴᱟᱜ ᱦᱚᱲ ᱯᱟᱥᱮᱡ ᱱᱮᱠᱟ ᱠᱚ ᱠᱟᱹᱢᱤᱭᱟ, ᱟᱠᱚᱣᱟᱜ ᱟᱛᱳ ᱨᱮᱱᱟᱜ ᱥᱮ ᱡᱟᱦᱮᱨ ᱛᱷᱟᱱ ᱥᱮ ᱢᱟᱹᱡᱷᱤ ᱛᱷᱟᱱ ᱟᱠᱚᱣᱟᱜ ᱯᱚᱭᱥᱟ ᱛᱮᱠᱚ ᱵᱮᱱᱟᱣ ᱦᱚᱪᱚᱭᱟ᱾ ᱟᱨ ᱵᱟᱝᱠᱷᱟᱱ ᱟᱨ ᱥᱚᱵ ᱭᱩᱴᱩᱵᱟᱨ ᱞᱮᱠᱟ ᱟᱢ ᱦᱚᱸ ᱤᱠᱟᱹ ᱨᱮᱱᱟᱜ ᱵᱷᱤᱰᱤᱭᱳ ᱵᱮᱱᱟᱣ ᱢᱮ ᱟᱨ ᱡᱚᱛᱚ